ᱡᱚᱦᱟᱨ ᱜᱮ ᱥᱟᱱᱟᱢ ᱠᱚ, ᱛᱮᱦᱮᱧᱟᱜ ᱟᱨ ᱢᱤᱫᱴᱟᱝ ᱟᱹᱠᱤᱞ ᱢᱟᱨᱥᱟᱞ ᱨᱮᱱᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ ᱛᱟᱦᱮᱱᱟ᱾ ᱟᱵᱚ ᱵᱚᱱ ᱮᱛᱚᱦᱚᱵ ᱠᱟᱫᱟ ᱚᱞ ᱪᱤᱠᱤ ᱠᱮᱞᱟᱥ, ᱢᱮᱱᱫᱚ ᱱᱤᱭᱟᱹ ᱢᱟᱲᱟᱝ ᱯᱮᱭᱟ ᱠᱮᱞᱟᱥ ᱵᱚᱱ ᱠᱚᱨᱟᱣ ᱠᱟᱫᱟ ᱚᱞ ᱪᱤᱠᱤ᱾ ᱟᱫᱚ ᱯᱮᱭᱟᱱᱟᱜ ᱠᱮᱞᱟᱥ ᱨᱮᱵᱚᱱ ᱥᱮᱬᱟ ᱞᱮᱫᱟ ᱟᱵᱚ ᱪᱤᱠᱤ ᱠᱚᱨᱮᱱᱟᱜ ᱠᱟᱹᱢᱤ, ᱢᱮᱱᱫᱚ ᱪᱤᱠᱤ ᱠᱚ ᱮᱴᱟᱜ ᱪᱤᱠᱤᱛᱮ ᱚᱠᱟ ᱞᱮᱠᱟᱭ ᱠᱟᱹᱢᱤᱭᱮᱫᱟ᱾ ᱟᱫᱚ ᱚᱸᱰᱮ ᱢᱤᱫᱴᱟᱝ ᱡᱤᱱᱤᱥ ᱟᱵᱚ ᱵᱚᱱ ᱵᱟᱠᱷᱮᱲ ᱞᱮᱫᱟ ᱥᱮ ᱵᱚᱱ ᱢᱮᱱ ᱞᱮᱫᱟ ᱡᱮ ᱚᱸᱰᱮ ᱵᱚᱱ ᱥᱮᱬᱟ ᱞᱮᱫᱟ ᱡᱮ ᱚ ᱥᱚᱢᱟᱱ ᱚ, ᱚᱛ ᱥᱚᱢᱟᱱ ᱛᱚ, ᱚᱜ ᱥᱚᱢᱟᱱ ᱜᱚ᱾ ᱢᱮᱱᱠᱷᱟᱱ ᱱᱚᱣᱟ ᱫᱚ ᱪᱮᱫ ᱠᱟᱱᱟ ᱞᱟᱹᱭ ᱯᱮᱥᱮ? ᱱᱚᱣᱟ ᱫᱚ ᱠᱟᱱᱟ ᱚᱜ ᱥᱚᱢᱟᱱ ᱜᱚ ᱫᱚ ᱠᱟᱹᱢᱤᱭᱮᱫᱟ ᱜᱚ ᱞᱮᱠᱟ, ᱚᱛ ᱥᱚᱢᱟᱱ ᱛᱚ ᱞᱮᱠᱟᱭ ᱠᱟᱹᱢᱤᱭᱮᱫᱟ᱾ ᱢᱮᱱᱠᱷᱟᱱ ᱱᱚᱰᱮ ᱟᱵᱚ ᱵᱚᱱ ᱢᱮᱱ ᱞᱮᱫᱟ ᱡᱮ ᱚᱛ ᱥᱚᱢᱟᱱ ᱛᱚ ᱫᱚ ᱵᱟᱝ ᱠᱟᱱᱟ, ᱚᱜ ᱥᱚᱢᱟᱱ ᱜᱚ ᱫᱚ ᱵᱟᱝ ᱠᱟᱱᱟ, ᱟᱨ ᱚᱞ ᱥᱚᱢᱟᱱ ᱦᱚᱸ ᱞᱚ ᱫᱚ ᱵᱟᱝ ᱠᱟᱱᱟ, ᱟᱨ ᱟᱠ ᱥᱚᱢᱟᱱ ᱦᱚᱸ ᱠᱚ ᱫᱚ ᱵᱟᱝ ᱠᱟᱱᱟ, ᱟᱡ ᱥᱚᱢᱟᱱ ᱦᱚᱸ ᱵᱩᱨᱜᱤ ᱡᱚ ᱫᱚ ᱵᱟᱝ ᱠᱟᱱᱟ᱾ ᱮᱱᱠᱷᱟᱱ ᱱᱚᱰᱮ ᱠᱩᱠᱞᱤ ᱨᱟᱠᱟᱵᱟ, ᱛᱟᱦᱞᱮ ᱟᱠ ᱥᱚᱢᱟᱱ ᱠᱚ ᱫᱚ ᱪᱮᱫᱟᱜ ᱚᱞ ᱮᱱᱟ? ᱟᱨ ᱟᱡ ᱥᱚᱢᱟᱱ ᱵᱩᱨᱜᱤ ᱡᱚ ᱫᱚ ᱪᱮᱫᱟᱜ ᱚᱞ ᱮᱱᱟ? ᱱᱚᱰᱮ ᱟᱵᱚ ᱚᱞ ᱥᱚᱢᱚᱭ ᱦᱚᱸ ᱡᱚᱠᱷᱚᱱ ᱵᱚᱱ ᱚᱞᱟ, ᱡᱮᱢᱚᱱ ᱠᱟᱹᱢᱤ, ᱠᱟᱹᱢᱤ ᱡᱚᱠᱷᱚᱱ ᱵᱚᱱ ᱚᱞᱟ, ᱮᱱᱠᱷᱟᱱ ᱱᱚᱰᱮ ᱵᱟᱝᱞᱟ ᱛᱮ ᱪᱮᱫ ᱞᱮᱠᱟ ᱚᱞᱚᱜᱼᱟ? ᱠᱟᱹᱢᱤ᱾ ᱠᱟᱹᱢᱤ᱾ ᱢᱮᱱᱠᱷᱟᱱ ᱱᱚᱰᱮ ᱢᱮᱱᱚᱜ ᱠᱟᱱᱟ ᱡᱮ ᱟᱠ ᱥᱚᱢᱟᱱ ᱠᱚ ᱫᱚ ᱵᱟᱝ ᱠᱟᱱᱟ ᱟᱨ ᱟᱢ ᱥᱚᱢᱟᱱ ᱦᱚᱸ ᱢᱚ ᱫᱚ ᱵᱟᱝ ᱠᱟᱱᱟ᱾ ᱢᱮᱱᱠᱷᱟᱱ ᱱᱚᱰᱮ ᱠᱟᱹᱢᱤ ᱨᱮᱫᱚ ᱪᱮᱫᱟᱜ ᱱᱚᱝᱠᱟ ᱚᱞᱚᱜ ᱠᱟᱱᱟ? ᱱᱚᱣᱟ ᱠᱚ ᱨᱤᱱᱤᱡ, ᱠᱚ ᱡᱟᱭᱜᱟ ᱨᱮ ᱱᱩᱭ ᱟᱠ ᱪᱮᱫᱟᱜ ᱮ ᱵᱟᱹᱭᱥᱟᱜ ᱠᱟᱱᱟ? ᱟᱢ ᱡᱟᱭᱜᱟ ᱨᱮ ᱢᱚ ᱪᱮᱫᱟᱜ ᱮ ᱵᱟᱹᱭᱥᱟᱜ ᱠᱟᱱᱟ? ᱡᱚᱠᱷᱚᱡ ᱱᱚᱰᱮ ᱟᱠ ᱥᱚᱢᱟᱱ ᱠᱚ ᱵᱟᱝ ᱠᱟᱱᱟ ᱟᱨ ᱟᱢ ᱥᱚᱢᱟᱱ ᱦᱚᱸ ᱢᱚ ᱵᱟᱝ ᱠᱟᱱᱟ, ᱮᱱᱠᱷᱟᱱ ᱪᱮᱫᱟᱜ ᱵᱟᱹᱭᱥᱟᱜ ᱠᱟᱱᱟ? ᱚᱱᱟ ᱤᱫᱤ ᱠᱟᱛᱮ ᱵᱚᱱ ᱥᱮᱬᱟᱭᱟ᱾ ᱱᱚᱰᱮ ᱟᱵᱚ ᱵᱚᱱ ᱵᱟᱠᱷᱮᱲ ᱠᱮᱫᱟ ᱡᱮ ᱟᱠ ᱥᱚᱢᱟᱱ ᱫᱚ ᱠᱚ ᱵᱟᱝ ᱠᱟᱱᱟ᱾ ᱱᱚᱣᱟ ᱫᱚ ᱯᱮ ᱟᱱᱟᱜ ᱠᱮᱞᱟᱥ ᱨᱮᱵᱚᱱ ᱥᱮᱬᱟ ᱟᱠᱟᱫᱟ ᱱᱚᱣᱟ ᱠᱚ᱾ ᱵᱷᱟᱹᱜᱤ ᱴᱷᱤᱠ ᱡᱟᱦᱟᱸ ᱠᱚ ᱵᱟᱝᱯᱮ ᱧᱮᱞ ᱠᱟᱫᱟ, ᱧᱮᱞᱟᱯᱮ ᱱᱚᱣᱟ ᱠᱞᱟᱥ, 3 ᱱᱚᱢᱵᱚᱨ ᱠᱞᱟᱥ, ᱵᱟᱠᱷᱟᱱ ᱱᱚᱣᱟᱴᱟᱜ ᱠᱞᱟᱥ ᱵᱟᱝᱯᱮ ᱵᱩᱡᱷᱟᱹᱣ ᱧᱟᱢ ᱛᱤᱭᱳᱜ ᱫᱟᱲᱮᱭᱟᱜᱼᱟ᱾ ᱚᱸᱰᱮ ᱵᱚᱱ ᱧᱮᱞᱟ, ᱱᱚᱰᱮ ᱛᱤᱨᱮ ᱠᱚ ᱵᱮᱱᱟᱜᱼᱟ, ᱛᱤᱨᱮ ᱱᱚᱜᱼᱚᱭ ᱡᱟᱦᱟᱸ ᱠᱚ ᱵᱚᱱ ᱧᱮᱞ ᱮᱫᱟ, ᱱᱚᱣᱟ ᱟᱠ ᱥᱚᱢᱟᱱ ᱠᱚ, ᱛᱤᱨᱮ ᱠᱚ ᱵᱮᱱᱟᱜᱼᱟ? ᱟᱵᱚ ᱡᱩᱫᱤ ᱵᱚᱱ ᱚᱞᱟ, ᱱᱚᱰᱮ ᱧᱮᱞ ᱯᱮ, ᱟᱠ, ᱟᱠ ᱥᱚᱢᱟᱱ ᱠᱚ, ᱱᱚᱣᱟ ᱫᱚᱵᱚᱱ ᱢᱮᱱᱫᱟ ᱵᱟᱝ ᱠᱟᱱᱟ᱾ ᱛᱟᱦᱞᱮ ᱛᱤᱨᱮ ᱠᱚ ᱵᱮᱱᱟᱜᱼᱟ? ᱦᱮᱸ, ᱡᱚᱠᱷᱚᱱ ᱜᱮ ᱟᱢ ᱟᱠ ᱨᱮ ᱚᱢ ᱥᱮᱞᱮᱫ ᱮᱭᱟ, ᱱᱚᱰᱮᱧ ᱚᱞ ᱫᱟ, ᱚᱱᱟ ᱚᱞ ᱧᱮᱞ ᱛᱟᱵᱚᱱ ᱯᱮ ᱵᱷᱟᱞᱮ ᱠᱚᱡ᱾ ᱱᱚᱜᱼᱚᱭ ᱟᱠ ᱨᱮ ᱡᱚᱠᱷᱚᱱ ᱜᱮ ᱚᱢ ᱥᱮᱞᱮᱫ ᱠᱮᱫᱮᱭᱟ, ᱩᱱ ᱜᱮ ᱱᱚᱣᱟ ᱫᱚ ᱠᱚ ᱵᱮᱱᱟᱣᱮᱱᱟ᱾ ᱡᱩᱫᱤ ᱟᱠ ᱨᱮ ᱚ ᱵᱟᱢ ᱥᱮᱞᱮᱫ ᱮ ᱠᱟᱱᱟ, ᱱᱚᱣᱟᱴᱟᱝ ᱧᱮᱞ ᱯᱮ ᱱᱟᱜ᱾ ᱡᱮᱢᱚᱱ ᱱᱚᱰᱮ ᱥᱩᱫᱷᱩ ᱟᱠ ᱜᱮ ᱢᱮᱱᱟᱜ ᱟᱠᱟᱫᱮᱭᱟ, ᱱᱚᱣᱟ ᱟᱠ ᱜᱮ ᱢᱮᱱᱟᱜ ᱟᱠᱟᱫᱮᱭᱟ ᱱᱚᱰᱮ, ᱮᱱᱠᱷᱟᱱ ᱱᱚᱰᱮ ᱫᱚ ᱠᱚ ᱫᱚ ᱵᱟᱝ ᱞᱮᱠᱷᱟᱜᱼᱟ, ᱚᱱᱟ ᱫᱚ ᱟᱠ ᱜᱮ ᱛᱟᱦᱮᱸᱭᱮᱱᱟ᱾ ᱟᱠ ᱨᱮ ᱚᱢ ᱥᱮᱞᱮᱫ ᱮᱭᱟ, ᱛᱚᱵᱮ ᱜᱟᱱᱤᱡ ᱜᱮ ᱠᱚᱜ ᱠᱟᱱᱟ, ᱵᱟᱠᱷᱟᱡ ᱚᱱᱟ ᱫᱚ ᱟᱠ ᱜᱮ ᱛᱟᱦᱮᱱᱟ᱾ ᱚᱱᱠᱟᱜᱮ ᱱᱚᱰᱮ ᱚᱞ ᱢᱮᱱᱟᱜ ᱟᱠᱟᱫᱟ ᱡᱟᱦᱟᱸ ᱞᱮᱠᱟ, ᱡᱮᱢᱚᱱ ᱟᱠ ᱯᱞᱟᱥ ᱚ, ᱢᱮᱱᱫᱚ ᱚᱱᱟ ᱯᱞᱟᱥ ᱪᱤᱱᱦᱟᱹ ᱪᱮᱫ ᱠᱚ ᱢᱮᱛᱟᱜᱼᱟ ᱥᱟᱱᱛᱟᱲ ᱛᱮ? ᱚᱱᱟ ᱫᱚ ᱥᱮᱞᱮᱫ ᱠᱚ ᱢᱮᱛᱟᱜᱼᱟ᱾ ᱟᱠ ᱥᱮᱞᱮᱫ ᱚ ᱵᱟᱨᱟᱵᱟᱨᱤ, ᱥᱚᱢᱟᱱ ᱫᱚᱠᱚ ᱢᱮᱛᱟᱜᱼᱟ ᱥᱟᱱᱛᱟᱲ ᱛᱮ ᱵᱟᱨᱟᱵᱟᱨᱤ, ᱟᱠ ᱚ ᱠᱚ᱾ ᱱᱚᱜᱼᱚ ᱱᱟ ᱠᱟᱱᱟ ᱠᱚ᱾ ᱟᱠ ᱯᱞᱟᱥ ᱚ ᱥᱚᱢᱟᱱ ᱠᱚ, ᱱᱚᱜᱼᱚ ᱱᱚᱰᱮ ᱵᱮᱱᱟᱜ ᱠᱟᱱᱟ ᱠᱚ᱾ ᱟᱨ ᱡᱩᱫᱤ ᱢᱮᱱᱟ ᱟᱠ ᱥᱚᱢᱟᱱ ᱠᱚ, ᱱᱚᱣᱟ ᱫᱚ ᱵᱟᱝ, ᱱᱚᱣᱟ ᱫᱚ ᱟᱠ ᱜᱮ ᱛᱟᱦᱮᱸᱭᱮᱱᱟ, ᱚᱱᱟ ᱫᱚ ᱟᱠ ᱜᱮ ᱛᱟᱦᱮᱸᱭᱮᱱᱟ, ᱚᱱᱟ ᱠᱚ ᱫᱚ ᱵᱟᱝ ᱵᱮᱱᱟᱣ ᱞᱮᱱᱟ᱾ ᱚᱸᱰᱮ ᱱᱚᱣᱟ ᱢᱟᱲᱟᱝ ᱠᱞᱟᱥ ᱫᱚᱵᱚᱱ ᱥᱮᱬᱟ ᱞᱮᱫᱟ ᱡᱮ ᱟᱠ ᱥᱚᱢᱟᱱ ᱠᱚ ᱞᱮᱠᱟᱭ ᱠᱟᱹᱢᱤᱭᱮᱫᱟ, ᱥᱩᱫᱷᱩ ᱱᱚᱣᱟ ᱫᱚ ᱠᱚ ᱞᱮᱠᱟᱭ ᱠᱟᱹᱢᱤᱭᱟ, ᱢᱮᱱᱠᱷᱟᱱ ᱟᱥᱚᱞ ᱫᱚ ᱱᱚᱜᱼᱚ ᱱᱚᱰᱮ ᱵᱮᱱᱟᱜ ᱠᱟᱱᱟ ᱟᱠ ᱥᱮᱞᱮᱫ ᱚ ᱥᱚᱢᱟᱱ ᱠᱚ᱾ ᱚᱱᱠᱟᱜᱮ ᱚᱛ ᱯᱞᱟᱥ ᱚ ᱥᱚᱢᱟᱱ ᱛᱚ᱾ ᱟᱨ ᱡᱩᱫᱤ ᱱᱚᱰᱮ ᱵᱚᱱ ᱢᱮᱱᱟ ᱚᱛ ᱥᱚᱢᱟᱱ ᱛᱚ, ᱚᱱᱟ ᱚᱛ ᱥᱚᱢᱟᱱ ᱛᱚ ᱫᱚ ᱵᱟᱝ ᱦᱩᱭᱩᱜᱼᱟ, ᱱᱚᱣᱟ ᱫᱚ ᱚᱛ ᱜᱮ ᱛᱟᱦᱮᱱ ᱠᱟᱱᱟ, ᱚᱛ ᱜᱮ, ᱚᱛ᱾ ᱱᱚᱣᱟ ᱦᱚᱸ ᱟᱠ ᱫᱚ ᱟᱠ ᱜᱮ ᱛᱟᱦᱮᱱ ᱠᱟᱱᱟ, ᱠᱚ ᱫᱚ ᱵᱟᱝ᱾ ᱱᱚᱜᱼᱚ ᱱᱟ ᱠᱟᱱᱟ ᱟᱥᱚᱞ ᱠᱚ ᱫᱚ, ᱟᱠ ᱥᱚᱢᱟᱱ ᱚ, ᱛᱚᱵᱮ ᱜᱟᱹᱱᱤᱡ ᱠᱚ᱾ ᱟᱨ ᱚᱜ ᱥᱚᱢᱟᱱ ᱦᱚᱸ ᱱᱚᱰᱮ ᱜᱚ᱾ ᱚᱜ ᱯᱞᱟᱥ ᱚ ᱥᱚᱢᱟᱱ ᱜᱚ᱾ ᱛᱟᱦᱞᱮ ᱱᱚᱰᱮ ᱵᱚᱱ ᱵᱩᱡᱷᱟᱹᱣ ᱠᱮᱫᱟ ᱡᱮ ᱛᱤᱨᱮ ᱠᱚ ᱟᱨ ᱛᱚ, ᱡᱟᱦᱟᱸ ᱱᱚᱰᱮ ᱵᱚᱱ ᱥᱮᱬᱟ ᱠᱮᱫᱟ, ᱛᱚ, ᱠᱚ ᱟᱨ ᱜᱚ, ᱛᱤᱨᱮ ᱵᱮᱱᱟᱜ ᱠᱟᱱᱟ ᱚᱱᱟ? ᱡᱚᱠᱷᱚᱱ ᱜᱮ ᱢᱤᱫᱴᱟᱝ ᱠᱮᱪᱮᱫ ᱟᱲᱟᱝ ᱛᱟᱭᱱᱚᱢ ᱨᱮ ᱨᱟᱦᱟ ᱟᱲᱟᱝ ᱮ ᱵᱟᱹᱭᱥᱟᱹᱜ ᱠᱟᱱᱟ, ᱩᱱ ᱜᱮ ᱚᱱᱟ ᱨᱮᱱᱟᱜ ᱟᱲᱟᱝ ᱛᱮᱫ ᱫᱚᱭ ᱵᱚᱫᱚᱞ ᱦᱚᱪᱚᱭᱮᱫᱟ, ᱢᱮᱱᱠᱷᱟᱱ ᱨᱩᱯ ᱛᱮᱫ ᱫᱚ ᱚᱱᱟ ᱜᱮ ᱛᱟᱦᱮᱱ ᱠᱟᱱ ᱛᱟᱭᱟ᱾ ᱵᱩᱡᱷᱟᱹᱣ? ᱩᱱᱤ ᱫᱚ ᱡᱮᱢᱚᱱ ᱱᱚᱰᱮ, ᱦᱮᱸ ᱥᱮ, ᱡᱮᱢᱚᱱ ᱱᱚᱰᱮ ᱢᱮᱱᱟᱜ ᱟᱠᱟᱫᱮᱭᱟ ᱚᱛ, ᱦᱮᱸ ᱥᱮ, ᱱᱚᱜᱼᱚᱭ ᱟᱨᱟᱜ, ᱱᱚᱰᱮ ᱟᱨᱟᱜ ᱫᱟᱜ ᱯᱮ ᱯᱷᱚᱞᱳ ᱤᱫᱤᱭᱟ ᱡᱮ ᱚᱛ, ᱚᱛ, ᱚᱛ ᱫᱚ ᱚᱛ ᱜᱮ ᱛᱟᱦᱮᱱ ᱠᱟᱱᱟ᱾ ᱚᱛ ᱨᱮ ᱚᱢ ᱥᱮᱞᱮᱫ ᱮ ᱠᱟᱱᱟ, ᱛᱚᱵᱮ ᱜᱟᱹᱱᱤᱡ ᱜᱮ ᱛᱚᱜ ᱠᱟᱱᱟᱭ, ᱵᱟᱠᱷᱟᱱ ᱩᱱᱤ ᱫᱚ ᱚᱛ ᱜᱮ ᱛᱟᱦᱮᱱ ᱠᱟᱱᱟᱭ᱾ ᱚᱱᱠᱟ ᱜᱮ ᱱᱚᱰᱮ ᱚᱜ ᱨᱮᱦᱚᱸ, ᱚᱜ ᱟᱨ ᱚ, ᱱᱩᱠᱤᱱ ᱢᱤᱫ ᱠᱮᱫ ᱠᱤᱱᱟᱢ, ᱛᱚᱵᱮ ᱜᱟᱹᱱᱤᱡ ᱱᱩᱠᱤᱱ ᱛᱚᱭ ᱵᱮᱱᱟᱣᱮᱫ ᱠᱤᱱᱟ, ᱵᱟᱠᱷᱟᱱ ᱫᱚ ᱱᱚᱰᱮ ᱫᱚ ᱜᱚ ᱦᱩᱭᱩᱜᱼᱟ, ᱱᱚᱰᱮ ᱫᱚ ᱚᱛ ᱠᱟᱱᱟ᱾ ᱵᱩᱡᱷᱟᱹᱣ? ᱟᱨ ᱡᱩᱫᱤ ᱩᱱᱤ ᱚᱜ ᱜᱮᱢ ᱛᱟᱦᱮᱸ ᱦᱚᱪᱚᱣᱟᱭᱟ, ᱮᱱᱠᱷᱟᱱ ᱫᱚ ᱜᱚ ᱫᱚ ᱵᱟᱭ ᱟᱲᱟᱝ ᱮ ᱠᱟᱱᱟ, ᱩᱱᱤ ᱫᱚ ᱚᱜ ᱜᱮ ᱛᱟᱦᱮᱱ ᱠᱟᱱᱟᱭ᱾ ᱚᱱᱠᱟ ᱜᱮ ᱱᱚᱰᱮ ᱦᱚᱸ ᱚᱞ ᱨᱮ ᱞᱚᱢ ᱮᱢ ᱠᱮᱫᱮᱭᱟ, ᱛᱚᱵᱮ ᱜᱮ ᱞᱚ ᱠᱟᱱᱟ, ᱵᱟᱠᱷᱟᱱ ᱫᱚ ᱚᱞ ᱜᱮ ᱛᱟᱦᱮᱸ ᱠᱚᱜ ᱠᱮᱭᱟ᱾ ᱚᱱᱠᱟ ᱜᱮ ᱱᱚᱰᱮ ᱟᱠ ᱨᱮ ᱚᱢ ᱵᱟᱹᱭᱥᱟᱹᱣ ᱠᱮᱫᱮᱭᱟ, ᱛᱚᱵᱮ ᱜᱮ ᱜᱮ ᱟᱠ ᱟᱠᱟᱱᱟ, ᱵᱟᱠᱷᱟᱱ ᱩᱱᱤ ᱫᱚ ᱠᱚ ᱜᱮ, ᱟᱠ ᱜᱮ ᱛᱟᱦᱮᱸ ᱠᱚᱜ ᱠᱮᱭᱟ᱾ ᱱᱚᱰᱮ ᱦᱚᱸ ᱟᱡ ᱨᱮ ᱚᱢ ᱵᱟᱹᱭᱥᱟᱹᱣ ᱠᱮᱫᱮ ᱛᱮ ᱟᱡ ᱟᱠᱟᱱᱟᱭ, ᱵᱚᱨᱜᱤ ᱡᱚ ᱟᱠᱟᱱᱟᱭ, ᱵᱟᱠᱷᱟᱱ ᱫᱚ ᱱᱚᱰᱮ ᱟᱡ ᱜᱮ ᱛᱟᱦᱮᱸ ᱠᱚᱜ ᱠᱮᱭᱟ ᱱᱚᱣᱟ ᱴᱷᱮᱱ ᱦᱚᱸ᱾ ᱵᱩᱡᱷᱟᱹᱣ? ᱟᱫᱚ ᱱᱚᱜᱼᱚ ᱱᱚᱝᱠᱟ ᱠᱚ ᱟᱲᱟᱝᱚᱜᱼᱟ, ᱥᱮ ᱱᱚᱜᱼᱚ ᱱᱚᱝᱠᱟ ᱠᱟᱛᱮᱫ ᱢᱟᱱᱮ ᱢᱮᱱᱟ ᱟᱲᱟᱝ ᱛᱮᱫ ᱮ ᱵᱚᱫᱚᱞ ᱦᱚᱪᱚᱭᱮᱫᱟ᱾ ᱟᱫᱚ ᱡᱩᱫᱤᱢ ᱢᱮᱱᱟ ᱱᱚᱰᱮ ᱡᱮᱢᱚᱱᱮᱢ ᱵᱟᱱᱟᱢᱟ, ᱦᱟᱱᱮ ᱡᱟᱦᱟᱸ ᱚᱠᱟᱴᱟᱜ ᱵᱚᱱ ᱧᱮᱞᱟ, ᱠᱟᱹᱢᱤ, ᱠᱟᱹᱢᱤ ᱵᱟᱱᱟᱢ᱾ ᱟᱫᱚ ᱱᱚᱰᱮ ᱠᱟᱹᱢᱤ ᱵᱟᱱᱟᱢ ᱫᱚ ᱦᱩᱭᱩᱜ ᱠᱟᱱᱟ ᱱᱚᱝᱠᱟ᱾ ᱠᱟᱹᱢᱤ᱾ ᱟᱫᱚ ᱱᱚᱰᱮ ᱵᱚᱱ ᱥᱮᱬᱟ ᱠᱮᱫᱟ, ᱟᱠ ᱨᱮ ᱚᱢ ᱵᱟᱹᱭᱥᱟᱹᱣᱮᱭᱟ, ᱛᱚᱵᱮ ᱜᱟᱹᱱᱤᱡ ᱜᱮ ᱠᱚ ᱵᱮᱱᱟᱜᱼᱟ, ᱦᱮᱸ ᱥᱮ? ᱟᱠ ᱨᱮ ᱚᱢ ᱵᱟᱹᱭᱥᱟᱹᱣᱮᱭᱟ, ᱮᱱᱠᱷᱟᱱ ᱠᱚ ᱵᱮᱱᱟᱜᱼᱟ᱾ ᱟᱠ, ᱚ᱾ ᱟᱨ ᱟᱠᱟᱨ ᱞᱟᱹᱜᱤᱫ ᱛᱮᱫᱚ ᱟ᱾ ᱟᱨ ᱟᱢ ᱨᱮ ᱚᱢ ᱵᱟᱹᱭᱥᱟᱹᱣᱮᱭᱟ, ᱛᱚᱵᱮ ᱜᱟᱹᱱᱤᱡ ᱜᱮ ᱢᱚ᱾ ᱟᱨ ᱤ ᱞᱟᱹᱜᱤᱫ ᱛᱮᱫᱚ, ᱨᱚᱥᱤ ᱞᱟᱹᱜᱤᱫ ᱛᱮᱫᱚ ᱤ᱾ ᱟᱫᱚ ᱱᱚᱝᱠᱟ ᱵᱚᱱ ᱚᱞᱟ, ᱦᱳᱭ ᱥᱮ? ᱱᱚᱣᱟ ᱡᱟᱦᱟᱸ ᱵᱚᱱ ᱥᱮᱬᱟ ᱠᱮᱫᱟ, ᱚᱱᱟ ᱦᱤᱥᱟᱹᱵ ᱛᱮ ᱠᱩᱠᱞᱤ ᱨᱟᱠᱟᱵᱼᱟ, ᱱᱚᱝᱠᱟ ᱵᱚᱱ ᱚᱞᱟ ᱠᱟᱹᱢᱤ᱾ ᱟᱠ, ᱚ, ᱟ᱾ ᱛᱚᱵᱮ ᱥᱮ ᱟᱠ, ᱚ, ᱛᱚᱵᱮ ᱥᱮ ᱠᱚᱜ ᱠᱟᱱᱟ, ᱟᱨ ᱟᱢ, ᱚ, ᱛᱚᱵᱮ ᱥᱮ ᱢᱚᱜ ᱠᱟᱱᱟ᱾ ᱢᱮᱱᱠᱷᱟᱱ ᱱᱚᱝᱠᱟ ᱦᱩᱭᱩᱜᱼᱟ ᱠᱤ? ᱱᱚᱝᱠᱟ ᱦᱤᱡᱩᱜ ᱠᱟᱱᱟ ᱥᱮ ᱢᱚᱱᱮᱨᱮ ᱠᱩᱠᱞᱤ ᱢᱤᱫᱴᱟᱝ, ᱡᱮ ᱛᱟᱦᱞᱮ ᱱᱚᱝᱠᱟ ᱵᱟᱱᱟᱢ ᱦᱩᱭᱩᱜᱼᱟ? ᱵᱟᱝ, ᱱᱚᱝᱠᱟ ᱫᱚ ᱵᱟᱝ ᱦᱩᱭᱩᱜᱼᱟ᱾ ᱪᱤᱠᱟᱹᱛᱮ ᱵᱟᱝ ᱦᱩᱭᱩᱜᱼᱟ? ᱧᱮᱞ ᱛᱟᱵᱚᱱ ᱯᱮ᱾ ᱡᱚᱠᱷᱚᱱ ᱜᱮ ᱢᱤᱫᱴᱟᱝ ᱠᱮᱪᱮᱫ ᱟᱲᱟᱝ ᱨᱮ ᱨᱟᱦᱟ ᱟᱲᱟᱝ ᱮ ᱞᱟᱜᱟᱜ, ᱥᱮ ᱨᱟᱦᱟ ᱟᱲᱟᱝ ᱠᱮᱪᱮᱫ ᱟᱲᱟᱝ ᱨᱮᱱᱟᱜ ᱛᱟᱭᱱᱚᱢ ᱨᱮ ᱡᱚᱠᱷᱚᱱ ᱜᱮ ᱵᱟᱹᱭᱥᱟᱹᱜ ᱠᱟᱱᱟᱭ, ᱩᱱ ᱜᱮ ᱚᱱᱟ ᱠᱮᱪᱮᱫ ᱟᱲᱟᱝ ᱨᱮᱱᱟᱜ ᱨᱟᱦᱟ ᱛᱮᱫ ᱫᱚᱭ ᱵᱚᱫᱚᱞ ᱦᱚᱪᱚᱭᱟ᱾ ᱟᱫᱚ ᱟᱵᱚ ᱱᱚᱰᱮ ᱵᱚᱱ ᱥᱮᱬᱟ ᱠᱮᱫᱟ ᱟᱠ ᱥᱚᱢᱟᱱ ᱠᱚ, ᱦᱮᱸ, ᱟᱠ ᱯᱞᱟᱥ ᱚ ᱥᱚᱢᱟᱱ ᱠᱚ, ᱛᱚᱵᱮ ᱫᱚ ᱠᱚ ᱦᱩᱭᱩᱜ ᱠᱟᱱᱟ᱾ ᱦᱮᱸ, ᱡᱩᱫᱤ ᱟᱵᱚ ᱱᱚᱰᱮ ᱵᱚᱱ ᱚᱞᱟ ᱡᱩᱫᱤ ᱟᱵᱚ ᱱᱚᱰᱮ ᱵᱚᱱ ᱚᱞᱟ ᱠᱟ, ᱦᱮᱸ ᱥᱮ? ᱠᱤ ᱱᱚᱣᱟ ᱫᱚ ᱮᱠᱡᱟᱢᱯᱮᱞ ᱠᱟᱱᱟ, ᱩᱫᱟᱦᱚᱨᱚᱱ ᱠᱟ᱾ ᱮᱱᱠᱷᱟᱱ ᱡᱟᱦᱟᱸ ᱵᱚᱱ ᱥᱮᱬᱟ ᱠᱮᱫᱟ ᱡᱮ ᱟ ᱨᱮ ᱚᱢ ᱢᱮᱥᱟ ᱠᱮᱫᱮᱭᱟ ᱛᱚᱵᱮ ᱜᱟᱹᱱᱤᱡ ᱠᱚ ᱮᱱᱟᱭ᱾ ᱮᱱᱠᱷᱟᱱ ᱟᱠᱟᱨ ᱫᱚ ᱪᱮᱫ ᱞᱮᱠᱟᱭ ᱠᱟᱹᱢᱤᱭᱮᱫᱟ? ᱟᱠᱟᱨ ᱫᱚᱭ ᱠᱟᱹᱢᱤᱭᱮᱫᱟ ᱟ, ᱟ ᱟᱠᱟᱨ ᱫᱚᱭ ᱠᱟᱹᱢᱤᱭᱮᱫᱟ᱾ ᱦᱮᱸ, ᱛᱟᱦᱞᱮ ᱠᱚᱭᱟ ᱟᱠᱟᱨᱮᱢ ᱚᱞ ᱠᱷᱟᱱ ᱫᱚ ᱪᱮᱫ ᱦᱩᱭᱩᱜᱼᱟ? ᱟᱠ, ᱚ, ᱟ᱾ ᱮᱱᱠᱷᱟᱱ ᱦᱩᱭᱩᱜ ᱠᱟᱱᱟ ᱱᱚᱣᱟᱴᱟᱝ, ᱢᱮᱱᱠᱷᱟᱱ ᱱᱚᱣᱟ ᱫᱚ ᱵᱟᱝ ᱦᱩᱭᱩᱜᱼᱟ᱾ ᱪᱮᱫᱟᱜ ᱵᱟᱝ ᱦᱩᱭᱩᱜᱼᱟ? ᱱᱩᱭ ᱫᱚ ᱟ ᱫᱚ ᱢᱤᱫᱴᱤᱡ ᱨᱟᱦᱟ ᱟᱲᱟᱝ ᱠᱟᱱᱟᱭ, ᱨᱟᱦᱟ ᱟᱲᱟᱝ, ᱱᱩᱭ ᱫᱚ ᱠᱮᱪᱮᱫ ᱟᱲᱟᱝ᱾ ᱮᱱᱠᱷᱟᱱ ᱱᱚᱰᱮ ᱡᱚᱠᱷᱚᱱ ᱨᱟᱦᱟ ᱟᱲᱟᱝ ᱮ ᱵᱟᱹᱭᱥᱟᱹᱜᱼᱟ, ᱡᱚᱠᱷᱚᱱᱮ ᱞᱟᱜᱟᱛᱚᱜ ᱠᱟᱱᱟ, ᱩᱱ ᱫᱚ ᱩᱱᱤᱭᱟᱜ ᱚ ᱡᱟᱭᱜᱟ ᱨᱮ ᱱᱩᱭ ᱟ ᱜᱮᱭ ᱠᱟᱹᱢᱤ ᱠᱟᱱᱟ᱾ ᱩᱱ ᱫᱚ ᱱᱚᱰᱮ ᱚ ᱫᱚ ᱵᱟᱝ ᱵᱟᱹᱭᱥᱟᱹᱜᱼᱟ, ᱩᱱ ᱫᱚ ᱩᱱᱤ ᱫᱚ ᱵᱟᱝ ᱮ ᱧᱮᱞ ᱧᱟᱢᱚᱜᱼᱟ᱾ ᱢᱮᱱᱠᱷᱟᱱ ᱱᱚᱰᱮ ᱢᱮᱱᱟᱜ ᱟᱠᱟᱫᱮᱭᱟ, ᱱᱚᱰᱮ ᱟᱠ ᱨᱮ ᱚ ᱢᱮᱱᱟᱜ ᱟᱠᱟᱫᱮᱭᱟ, ᱩᱱ ᱫᱚ ᱩᱱᱤ ᱴᱷᱮᱱᱮ ᱢᱮᱥᱟᱣ ᱠᱟᱱᱟ, ᱟᱲᱟᱝ ᱛᱮ ᱵᱚᱫᱚᱞ ᱦᱚᱪᱚ ᱟᱠᱟᱫᱮᱭᱟ, ᱩᱱ ᱫᱚ ᱠᱚ ᱟᱠᱟᱫᱮᱭᱟᱭ᱾ ᱡᱩᱫᱤ ᱱᱚᱰᱮ ᱢᱮᱛᱟᱢ ᱠᱮᱭᱟᱭ, ᱱᱚᱰᱮ ᱠᱚᱭᱟ ᱟᱠᱟᱨ ᱵᱟᱝ ᱠᱟᱛᱮ ᱡᱩᱫᱤ ᱠᱚᱭ ᱢᱮᱛᱟᱢ ᱠᱮᱭᱟ, ᱠᱚ ᱚᱞ ᱢᱮ, ᱠᱚ ᱚᱞ ᱢᱮ ᱪᱤᱠᱤᱛᱮ, ᱤᱧ ᱵᱟᱝᱞᱟ ᱛᱤᱧ ᱢᱮᱛᱟᱢ ᱠᱟᱱᱟ ᱠᱚ ᱚᱞ ᱢᱮ, ᱠᱚ, ᱢᱟᱱᱮ ᱤᱧ ᱵᱟᱝᱞᱟ ᱛᱮ ᱠᱚᱧ ᱢᱮᱛᱟᱢ ᱠᱟᱱᱟ, ᱟᱢ ᱪᱤᱠᱤᱛᱮ ᱠᱚ ᱚᱞ ᱢᱮ᱾ ᱩᱱ ᱡᱚᱠᱷᱚᱡ ᱮᱢ ᱚᱞᱟ ᱱᱚᱝᱠᱟ ᱡᱮ ᱟᱠ, ᱚ, ᱠᱚ᱾ ᱵᱩᱡᱷᱟᱹᱣ ᱠᱮᱫᱟ? ᱱᱚᱜᱼᱚ ᱱᱚᱝᱠᱟ᱾ ᱢᱟ ᱛᱚᱵᱮ, ᱛᱮᱦᱮᱧᱟᱜ ᱵᱷᱤᱰᱤᱭᱳ ᱱᱚᱰᱮ ᱜᱮ ᱢᱩᱪᱟᱹᱫ ᱮᱱᱟ᱾ ᱫᱚᱥᱟᱨ ᱨᱮ ᱵᱚᱱ ᱥᱮᱬᱟᱭᱟ ᱟᱨ ᱢᱤᱫᱴᱟᱝ ᱱᱚᱣᱟ ᱵᱷᱤᱰᱤᱭᱳ ᱨᱮ᱾ ᱢᱟ ᱛᱚᱵᱮ, ᱢᱩᱪᱟᱹᱫ ᱨᱮ ᱥᱟᱱᱟᱢ ᱠᱚ ᱡᱚᱦᱟᱨ, ᱟᱨᱚ ᱵᱚᱱ ᱧᱟᱯᱟᱢᱟ᱾